ᱥᱩᱫᱟᱹᱢ ᱢᱟᱨᱰᱤ ᱫᱚ ᱱᱚᱣᱟ ᱥᱴᱮᱴ ᱨᱮ ᱪᱮᱫ ᱵᱤᱞ ᱵᱮᱱᱟᱣᱟ ᱱᱚᱣᱟ ᱳᱰᱤᱥᱟ ᱮᱥᱮᱢᱵᱞᱤ ᱨᱮ? ᱰᱚᱵᱚᱞ ᱦᱟᱣᱩᱥ ᱦᱚᱸ ᱵᱟᱹᱱᱩᱜᱼᱟ᱾ ᱩᱱᱤ ᱦᱩᱭᱩᱜ ᱠᱟᱱᱟ ᱱᱚᱵᱤᱱ ᱯᱚᱴᱱᱟᱭᱮᱠ ᱪᱟᱢᱪᱟ ᱠᱟᱱᱟᱭ ᱦᱚᱸ, ᱡᱚᱛᱚ ᱦᱚᱸ᱾ ᱫᱤᱞᱞᱤ ᱨᱮ ᱵᱮᱱᱟᱣ ᱟᱞᱚ, ᱫᱤᱞᱞᱤ ᱨᱮᱦᱚᱸ ᱤᱵᱷᱮᱱ ᱩᱱᱠᱩ ᱠᱚᱨᱚᱯᱴ ᱦᱚᱲ ᱠᱚ ᱢᱮᱱᱟᱜ ᱠᱚᱣᱟ, ᱡᱟᱦᱟᱸᱭ ᱠᱚ ᱵᱤᱫᱮᱥᱤ ᱢᱮᱱᱟᱜ ᱠᱚᱣᱟ, ᱩᱱᱠᱩ ᱠᱳᱢᱯᱟᱱᱤ ᱠᱚ ᱱᱚᱣᱟ ᱚᱛ ᱦᱟᱥᱟ ᱨᱮ ᱞᱮᱵᱮᱫ ᱠᱟᱛᱮ ᱟᱞᱮ ᱠᱚᱠᱚᱭ ᱡᱟᱡᱟᱵᱚᱨ ᱵᱮᱱᱟᱣ ᱨᱮᱱᱟᱜ ᱠᱚ ᱤᱪᱪᱷᱟᱹᱭᱮᱫᱼᱟ᱾ ᱴᱟᱠᱟ ᱠᱚ ᱮᱢᱟ ᱯᱮ ᱮᱱᱠᱷᱟᱱ ᱯᱮ ᱵᱟᱹᱭᱥᱟᱹᱣ ᱦᱚᱪᱚᱭᱟ ᱪᱮ ᱵᱟᱝ? ᱵᱟᱝᱟ, ᱟᱞᱮ ᱵᱟᱞᱮ ᱵᱟᱹᱭᱥᱟᱹᱣ ᱦᱚᱪᱚᱭᱟ᱾ ᱢᱮᱱ ᱫᱚᱭ ᱢᱮᱱᱟ, ᱢᱟᱲᱟᱝ ᱨᱮ ᱴᱟᱠᱟᱧ ᱮᱢᱟ ᱯᱮᱭᱟ, ᱩᱱᱤ ᱫᱚ ᱵᱟᱭ ᱮᱢᱚᱜᱼᱟ ᱛᱤᱥ ᱦᱚᱸ᱾ ᱟᱞᱮ ᱵᱷᱳᱨ ᱜᱮᱥᱮ ᱞᱮ ᱡᱚᱢ ᱧᱩᱭᱟ ᱚᱱᱟ ᱴᱟᱠᱟ ᱯᱩᱭᱥᱟᱹ, ᱟᱞᱮ ᱦᱚᱸᱞᱮ ᱡᱚᱢ ᱦᱩᱭᱩᱜᱼᱟ ᱪᱮ ᱵᱟᱝᱟ? ᱟᱨ ᱟᱞᱮ ᱨᱮᱱ ᱜᱤᱫᱽᱨᱟᱹ ᱯᱤᱫᱽᱨᱟᱹ ᱯᱤᱲᱦᱤ ᱯᱤᱠᱮ ᱯᱤᱲᱦᱤ ᱫᱚ ᱚᱠᱟᱨᱮ ᱩᱱᱠᱩ ᱫᱚᱠᱚ ᱟᱹᱥᱩᱞᱚᱜᱼᱟ? ᱠᱚᱠᱚᱭ ᱠᱚ ᱫᱟᱬᱟᱱᱟ? ᱱᱚᱣᱟ ᱠᱚᱫᱚ ᱡᱚᱛᱚ ᱠᱷᱟᱹᱞᱤ ᱠᱟᱛᱷᱟ ᱠᱟᱱᱟ ᱜᱚᱢᱠᱮ᱾ ᱱᱚᱣᱟ ᱯᱮᱯᱟᱨ ᱨᱮ ᱡᱟᱦᱟᱸᱭ ᱢᱮᱱᱟ ᱜᱨᱤᱱ ᱥᱤᱜᱽᱱᱟᱞ, ᱟᱫᱚ ᱩᱱᱠᱩ ᱫᱚ ᱪᱮᱫ ᱦᱚᱸ ᱵᱟᱝ ᱵᱟᱲᱟᱭ ᱠᱟᱛᱮ ᱜᱮ ᱱᱚᱣᱟ ᱫᱚᱠᱚ ᱚᱞ ᱟᱠᱟᱫᱼᱟ ᱠᱚ᱾ ᱠᱷᱟᱹᱞᱤ ᱦᱟᱭ ᱠᱳᱨᱴ ᱠᱷᱚᱱ ᱰᱤᱥᱴᱨᱤᱠ ᱠᱳᱨᱴ ᱛᱮ ᱦᱮᱡ ᱮᱱ ᱠᱷᱟᱹᱛᱤᱨ ᱛᱮ ᱟᱠᱚ ᱫᱚᱠᱚ ᱢᱮᱱ ᱜᱚᱫᱮᱜᱼᱟ, ᱱᱚᱣᱟ ᱫᱚ ᱜᱨᱤᱱ ᱥᱤᱜᱽᱱᱟᱞ ᱮ ᱧᱟᱢ ᱠᱮᱫ᱾ ᱠᱤᱱᱛᱩ ᱥᱟᱹᱨᱤ ᱡᱤᱱᱤᱥ ᱫᱚ ᱱᱚᱣᱟ ᱠᱟᱱᱟ, ᱠᱚᱞᱮᱠᱴᱚᱨ ᱦᱟᱭ ᱠᱳᱨᱴ ᱨᱮ ᱱᱚᱣᱟ ᱤᱠᱟᱹᱭ ᱠᱷᱚᱡᱽ ᱠᱮᱭᱟ, ᱤᱧ ᱵᱷᱩᱞ ᱱᱚᱣᱟ ᱫᱚᱧ ᱢᱮᱱ ᱟᱠᱟᱫ ᱛᱟᱦᱮᱸ ᱫᱚ, ᱱᱚᱣᱟ ᱟᱨ ᱫᱚᱦᱲᱟ ᱵᱤᱪᱟᱹᱨ ᱞᱟᱹᱜᱤᱫ ᱤᱧ ᱱᱚᱣᱟ ᱤᱧᱟᱹᱜ ᱰᱤᱥᱴᱨᱤᱠ ᱠᱳᱨᱴ ᱨᱮ ᱫᱟᱣ ᱤᱢᱟᱹᱧ ᱢᱮ᱾ ᱚᱱᱠᱟ ᱠᱟᱛᱮ ᱱᱚᱣᱟ ᱫᱚ ᱦᱮᱡ ᱨᱩᱣᱟᱹᱲ ᱟᱠᱟᱱ ᱛᱟᱦᱮᱸᱫ᱾ ᱱᱤᱛᱚᱜ ᱚᱱᱟᱛᱮ ᱱᱚᱣᱟ ᱦᱤᱭᱟᱨᱤᱝ ᱞᱟᱹᱜᱤᱫ ᱟᱨᱦᱚᱸ ᱦᱚᱦᱚᱣᱟᱫ ᱞᱮ ᱛᱟᱦᱮᱸ ᱫᱚ᱾ ᱦᱚᱞᱟ ᱟᱞᱮ ᱚᱱᱟ ᱠᱷᱟᱹᱛᱤᱨ ᱦᱚᱸᱞᱮ ᱪᱟᱞᱟᱣ ᱞᱮᱱ ᱛᱟᱦᱮᱸ ᱫᱚ ᱞᱮ, ᱠᱩᱞᱤ ᱠᱩᱯᱩᱞᱤ ᱦᱩᱭᱮᱱᱟ᱾ ᱛᱚ ᱱᱤᱭᱟᱹ ᱫᱷᱟᱣ ᱟᱨ ᱟᱡ ᱚᱞ ᱠᱟᱛᱮ ᱪᱮᱫ ᱱᱟᱦᱟᱜ ᱮ ᱮᱢᱮᱜᱼᱟᱭ, ᱟᱞᱮ ᱠᱩᱥᱤ ᱞᱮᱠᱟᱱ ᱡᱤᱱᱤᱥ ᱡᱩᱫᱤ ᱚᱞᱮᱫ ᱠᱷᱟᱱ ᱢᱟᱭ ᱴᱷᱤᱠ ᱜᱮᱭᱟ, ᱵᱟᱝᱠᱷᱟᱱ ᱫᱚ ᱱᱚᱣᱟ ᱫᱚ ᱠᱮᱥ ᱫᱚ ᱟᱨᱦᱚᱸᱭ ᱨᱟᱱᱤᱝ ᱜᱮᱭᱟ ᱱᱟᱦᱟᱜ᱾ ᱫᱚ ᱛᱮᱦᱮᱧ ᱨᱩᱱᱴᱟᱹ ᱠᱳᱢᱯᱟᱱᱤ ᱵᱤᱥᱚᱭ ᱛᱮᱫᱚ ᱟᱹᱞᱤᱧ ᱫᱚ ᱯᱩᱨᱟᱹᱯᱩᱨᱤ ᱜᱮ ᱟᱞᱮ ᱫᱚ ᱵᱤᱨᱳᱫᱷᱤ ᱜᱮᱭᱟᱞᱮ᱾ ᱟᱞᱮ ᱫᱚ ᱮᱠᱟᱞ ᱜᱮ ᱵᱟᱞᱮ ᱦᱮᱡ ᱦᱚᱪᱚᱣᱟᱭᱟ, ᱢᱟᱱᱮ ᱟᱞᱮᱭᱟᱜ ᱠᱮᱴᱮᱡ ᱫᱟᱲᱮ ᱢᱮᱱᱟᱜᱼᱟ, ᱡᱩᱢᱤᱫ ᱢᱮᱱᱟᱜᱼᱟ, ᱠᱤᱱᱛᱩ ᱩᱱᱤ ᱦᱮᱡ ᱟᱠᱟᱱ ᱠᱷᱟᱱ ᱡᱟᱦᱟᱸ ᱞᱮᱠᱟᱛᱮ ᱟᱞᱮ ᱫᱚ ᱩᱱᱤ ᱫᱚᱞᱮ ᱞᱟᱜᱟᱭ ᱜᱮᱭᱟ᱾ ᱟᱨ ᱱᱚᱰᱮ ᱫᱚ ᱡᱟᱦᱟᱸᱭ ᱠᱳᱢᱯᱟᱱᱤ ᱦᱤᱡᱩᱜ, ᱨᱩᱱᱴᱟ ᱦᱤᱡᱩᱜ ᱠᱤᱢᱵᱟ ᱡᱟᱦᱟᱸᱭ ᱠᱳᱢᱯᱟᱱᱤ ᱦᱤᱡᱩᱜ, ᱩᱱᱤ ᱫᱚ ᱮᱠᱟᱞ ᱜᱮ ᱵᱟᱞᱮ ᱦᱮᱡ ᱦᱚᱪᱚᱣᱟᱭᱟ᱾ ᱱᱚᱣᱟ ᱫᱚ ᱦᱩᱭᱩᱜ ᱠᱟᱱᱟ ᱦᱚᱲ ᱠᱚ ᱵᱷᱤᱲᱠᱟᱹᱣ ᱠᱚ ᱞᱟᱹᱜᱤᱫ ᱩᱱᱤ ᱫᱚ ᱜᱨᱤᱱ ᱥᱤᱜᱽᱱᱟᱞ᱾ ᱡᱩᱫᱤ ᱚᱸᱰᱮ ᱨᱩᱝᱴᱟ ᱢᱟᱭᱤᱱᱥ ᱦᱩᱭᱩᱜ ᱪᱮ ᱟᱨ ᱡᱟᱦᱟᱸ ᱜᱮ ᱢᱟᱭᱤᱱᱥ, ᱢᱟᱱᱮ ᱠᱳᱢᱯᱟᱱᱤ ᱠᱚ ᱦᱤᱡᱩᱜ, ᱱᱚᱣᱟ ᱤᱫᱤ ᱠᱟᱛᱮ ᱫᱚ ᱤᱧᱟᱹᱜ ᱩᱭᱦᱟᱹᱨ ᱛᱮᱫᱚ ᱟᱵᱚ ᱟᱹᱫᱤᱵᱟᱹᱥᱤ ᱠᱚ ᱞᱟᱜᱟ ᱧᱤᱨ ᱵᱚᱱ ᱞᱟᱹᱜᱤᱫ ᱨᱮ ᱢᱤᱫᱴᱟᱝ ᱡᱳᱡᱚᱱᱟ ᱠᱟᱱᱟ᱾ ᱟᱵᱚᱣᱟᱜ ᱫᱚ ᱩᱱᱱᱚᱛᱤ ᱫᱚ ᱪᱮᱫ ᱦᱚᱸ ᱵᱟᱝ ᱦᱩᱭᱩᱜ ᱞᱮᱠᱟ ᱤᱧᱟᱹᱜ ᱩᱭᱦᱟᱹᱨ ᱛᱮᱫᱚ ᱢᱮᱱᱟᱜᱼᱟ᱾ ᱚᱱᱟᱛᱮ ᱱᱚᱣᱟ ᱤᱧᱟᱹᱜ ᱢᱚᱛᱚ ᱛᱮᱫᱚ ᱨᱩᱝᱴᱟ ᱯᱷᱩᱝᱴᱟ ᱠᱚᱫᱚ ᱵᱟᱝᱟ᱾ ᱪᱤᱠᱟᱹᱛᱮ ᱢᱮᱱᱮᱫᱼᱟ, ᱦᱚᱞᱫᱤᱭᱟ ᱰᱮᱢ ᱠᱚᱨᱮ ᱡᱟᱦᱟᱸ ᱨᱮ ᱱᱤᱛ ᱫᱷᱟᱹᱵᱤᱡ ᱵᱤᱥᱛᱷᱟᱯᱤᱛ ᱠᱟᱛᱮ ᱴᱟᱠᱟ ᱯᱩᱭᱥᱟᱹ ᱵᱟᱠᱚ ᱮᱢ ᱟᱠᱟᱫ ᱠᱚᱣᱟ, ᱚᱸᱰᱮ ᱦᱚᱸ ᱚᱸᱰᱮ ᱠᱚ ᱟᱞᱚᱵᱮᱫ ᱠᱚᱣᱟ ᱦᱚᱲ᱾ ᱮᱱᱠᱷᱟᱱ ᱱᱚᱰᱮ ᱚᱱᱠᱟᱱᱟᱜ ᱦᱩᱭᱩᱜ ᱨᱮᱱᱟᱜ ᱦᱚᱸ ᱟᱹᱰᱤᱜᱟᱱ ᱢᱮᱱᱮᱫᱼᱟ ᱪᱟᱱᱥ ᱢᱮᱱᱟᱜᱼᱟ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱥᱟᱱᱟᱢ ᱠᱚ ᱥᱟᱹᱜᱩᱱ ᱫᱟᱨᱟᱢ᱾ ᱟᱨ ᱫᱮᱞᱟ ᱵᱚᱱ ᱧᱮᱞᱟ ᱛᱮᱦᱮᱧ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱛᱮᱦᱮᱧ ᱨᱟᱭᱨᱚᱝᱯᱩᱨ ᱵᱟᱡᱟᱨ ᱥᱩᱨ ᱨᱮ ᱢᱮᱱᱟᱜ ᱰᱟᱸᱰᱵᱩᱥ ᱟᱹᱛᱩ ᱥᱩᱨ ᱨᱮ ᱛᱮᱦᱮᱧ ᱤᱪᱟᱹᱜ ᱜᱷᱩᱴᱩ ᱟᱹᱛᱩ ᱨᱮ ᱛᱮᱦᱮᱧ ᱥᱤᱫᱷᱟᱹ ᱥᱚᱲᱚᱠ ᱵᱚᱱ ᱟᱞᱳᱪᱚᱱᱟᱭᱮᱫ ᱛᱟᱦᱮᱱ, ᱡᱟᱦᱟᱸ ᱞᱮ ᱛᱮᱦᱮᱧ ᱜᱨᱤᱱ ᱥᱤᱜᱽᱱᱟᱞ ᱠᱟᱛᱷᱟ ᱵᱚᱱ ᱞᱟᱹᱭᱮᱜᱼᱟ᱾ ᱛᱮᱦᱮᱧ ᱨᱩᱱᱴᱟᱹ ᱠᱳᱢᱯᱟᱱᱤ ᱤᱫᱤ ᱠᱟᱛᱮ ᱡᱟᱦᱟᱸ ᱯᱮᱯᱟᱨ ᱢᱤᱰᱤᱭᱟ, ᱤᱞᱮᱠᱴᱨᱚᱱᱤᱠ ᱢᱤᱰᱤᱭᱟ ᱡᱟᱦᱟᱸ ᱜᱩᱞᱟᱹ ᱜᱷᱟᱹᱱᱴᱤ ᱠᱟᱱ ᱛᱟᱦᱮᱸᱫ, ᱥᱤᱫᱷᱟᱹ ᱥᱚᱲᱚᱠ ᱩᱱᱠᱩ ᱦᱚᱲ ᱥᱟᱞᱟᱜ ᱵᱚᱱ ᱨᱚᱯᱚᱲᱟ᱾ ᱫᱮᱞᱟ ᱱᱚᱣᱟ ᱤᱪᱟᱹᱜ ᱜᱷᱩᱴᱩ ᱟᱹᱛᱩ ᱨᱮ ᱡᱟᱦᱟᱸ ᱜᱤᱨᱟᱹᱵᱟᱹᱥᱤ ᱠᱟᱛᱮ ᱢᱮᱱᱟᱜ ᱠᱚ ᱟᱹᱫᱤᱵᱟᱹᱥᱤ ᱠᱚ ᱥᱟᱞᱟᱜ ᱥᱤᱫᱷᱟᱹ ᱥᱚᱲᱚᱠ ᱵᱚᱱ ᱨᱚᱯᱚᱲᱟ᱾ ᱫᱟᱥᱢᱟᱛ ᱢᱩᱨᱢᱩ, ᱠᱚᱱᱴᱟᱢᱚᱬᱤ, ᱞᱤᱯᱤ ᱜᱷᱩᱴᱩ ᱴᱚᱞᱟ᱾ ᱟᱫᱚ ᱜᱚᱢᱠᱮ, ᱛᱮᱦᱮᱧ ᱱᱚᱣᱟ ᱡᱟᱭᱜᱟ ᱨᱮ, ᱞᱤᱯᱤ ᱜᱷᱩᱴᱩ ᱡᱟᱭᱜᱟ ᱨᱮ ᱛᱮᱦᱮᱧ ᱨᱩᱱᱴᱟᱹ ᱠᱳᱢᱯᱟᱱᱤ ᱦᱤᱡᱩᱜ ᱨᱮᱱᱟᱝ ᱛᱮᱦᱮᱧ ᱜᱨᱤᱱ ᱥᱤᱜᱽᱱᱟᱞ ᱛᱮᱦᱮᱧ ᱯᱮᱯᱟᱨ ᱢᱤᱰᱤᱭᱟ ᱪᱮ ᱟᱭᱢᱟ ᱢᱤᱰᱤᱭᱟ ᱛᱟᱞᱟ ᱛᱮᱵᱚᱱ ᱵᱟᱲᱟᱭᱮᱜᱼᱟ᱾ ᱱᱚᱣᱟ ᱠᱚ ᱤᱫᱤ ᱠᱟᱛᱮ ᱠᱟᱴᱟ ᱫᱷᱟᱨᱟ ᱢᱚᱱᱚᱛ ᱵᱤᱱ ᱫᱚᱦᱚᱭᱟ, ᱪᱮᱫ ᱞᱮᱠᱟ ᱥᱟᱹᱨᱤ ᱜᱮ ᱱᱚᱣᱟ ᱨᱩᱱᱴᱟᱹ ᱠᱳᱢᱯᱟᱱᱤ ᱟᱯᱮ ᱱᱚᱰᱮ ᱵᱟᱹᱭᱥᱟᱹᱣᱟᱭ ᱢᱮᱱᱛᱮ? ᱵᱟᱹᱭᱥᱟᱹᱣ ᱨᱮᱱᱟᱝ ᱠᱩᱠᱢᱩ ᱢᱟ ᱟᱹᱰᱤᱜᱟᱱ ᱦᱚᱲ ᱠᱚ ᱵᱤᱪᱟᱹᱨᱮᱫ ᱜᱮᱭᱟ, ᱛᱚ ᱚᱱᱟ ᱵᱷᱤᱛᱨᱤ ᱨᱮ ᱟᱹᱰᱤᱜᱟᱱ ᱮᱴᱠᱮᱴᱚᱬᱮ ᱟᱜᱟᱢ ᱫᱤᱱ ᱨᱮ ᱦᱮᱡ ᱫᱟᱲᱮᱭᱟᱜᱼᱟ᱾ ᱛᱮᱦᱮᱧ ᱟᱹᱰᱤᱜᱟᱱ ᱦᱚᱲ ᱠᱚ ᱠᱩᱥᱤᱜ ᱠᱟᱱᱟ, ᱤᱠᱷᱟᱹᱱ ᱛᱟᱭᱚᱢ ᱵᱤᱫᱟᱹᱞ ᱨᱮ ᱱᱚᱣᱟ ᱡᱟᱭᱜᱟ ᱨᱮ ᱡᱟᱦᱟᱸ ᱛᱤᱱᱟᱹᱜ ᱦᱚᱲ ᱠᱚ ᱛᱟᱦᱮᱱᱟ, ᱩᱱᱠᱩ ᱦᱚᱲᱟᱜ ᱩᱯᱨᱩᱢ ᱢᱤᱫ ᱫᱤᱱ ᱢᱟᱞᱚᱴᱚᱜᱼᱟ᱾ ᱢᱟᱞᱚᱴᱚᱜ ᱨᱮᱱᱟᱝ ᱠᱟᱛᱷᱟ ᱫᱚ ᱱᱚᱣᱟ ᱞᱮᱠᱟ ᱦᱩᱭ ᱫᱟᱲᱮᱭᱟᱜᱼᱟ, ᱩᱛᱛᱚᱨ ᱱᱟᱠᱷᱟ ᱨᱮ ᱡᱟᱦᱟᱸ ᱜᱩᱸᱰᱩᱨᱤᱭᱟᱹ ᱟᱹᱛᱩ ᱢᱮᱱᱟᱜᱼᱟ, ᱱᱚᱣᱟ ᱦᱩᱭᱩᱜ ᱠᱟᱱᱟ ᱥᱚᱦᱤᱫ ᱥᱛᱷᱚᱞᱤ ᱯᱤᱴᱷᱚ, ᱡᱟᱦᱟᱸ ᱪᱮ ᱟᱵᱚᱨᱮᱱ ᱵᱤᱨ ᱦᱟᱯᱲᱟᱢ ᱠᱚ ᱱᱚᱰᱮ ᱟᱹᱰᱤᱜᱟᱱ ᱠᱚ ᱜᱩᱨ ᱞᱮᱱᱟ᱾ ᱟᱨ ᱥᱟᱶᱛᱮ ᱱᱚᱣᱟ ᱫᱚᱠᱷᱤᱱ ᱯᱟᱦᱴᱟ ᱰᱟᱸᱰᱵᱩᱥ ᱟᱹᱛᱩ ᱰᱟᱦᱟᱨᱰᱤ ᱟᱹᱛᱩ ᱨᱮ ᱡᱟᱦᱟᱸ ᱜᱩᱨᱩ ᱜᱚᱢᱠᱮ ᱛᱤᱠᱤᱱᱟᱜ ᱡᱟᱱᱟᱢ ᱟᱹᱛᱩ ᱴᱷᱟᱶ, ᱱᱚᱰᱮ ᱠᱷᱚᱱ ᱜᱮ ᱚᱞ ᱪᱤᱠᱤ ᱪᱷᱟᱨᱟᱣ ᱯᱟᱥᱱᱟᱣ ᱮᱦᱚᱵ ᱞᱮᱱᱟ᱾ ᱫᱤᱥᱚᱢ ᱫᱤᱥᱚᱢ ᱩᱰᱤᱥᱟ, ᱵᱤᱦᱟᱨ, ᱵᱮᱝᱜᱚᱞ, ᱟᱥᱟᱢ ᱟᱨ ᱵᱟᱝ ᱵᱷᱟᱨᱚᱛ ᱡᱟᱠᱟᱛ ᱜᱚᱴᱟ, ᱡᱟᱦᱟᱸ ᱪᱮ ᱱᱤᱛᱚᱜ 8 ᱥᱤᱰᱩᱞ ᱨᱮ ᱴᱷᱟᱶ ᱦᱚᱸᱠᱤᱱ ᱧᱟᱢ ᱟᱠᱟᱫᱼᱟ᱾ ᱟᱜᱟᱢ ᱫᱤᱱ ᱨᱮ ᱡᱩᱫᱤ ᱱᱚᱣᱟ ᱡᱟᱭᱜᱟ ᱨᱮ ᱯᱷᱮᱠᱴᱨᱤ ᱦᱩᱭᱩᱜᱼᱟ, ᱮᱱᱠᱷᱟᱱ ᱠᱟᱹᱯᱤ ᱵᱩᱨᱩ ᱨᱮᱭᱟᱜ ᱢᱟᱹᱱ ᱢᱚᱨᱡᱟᱫᱟ ᱡᱚᱛᱚ ᱢᱟᱞᱚᱴ ᱩᱛᱟᱹᱨᱚᱜᱼᱟ᱾ ᱟᱨ ᱱᱚᱰᱮ ᱜᱩᱸᱰᱩᱨᱤᱭᱟᱹ ᱡᱟᱭᱜᱟ ᱨᱮᱭᱟᱜ ᱦᱚᱸ ᱢᱟᱹᱱ ᱢᱚᱨᱡᱟᱫᱟ ᱡᱚᱛᱚ ᱢᱟᱞᱚᱴ ᱩᱛᱟᱹᱨᱚᱜᱼᱟ᱾ ᱡᱩᱫᱤ ᱱᱚᱣᱟ ᱠᱤᱱ ᱡᱟᱭᱜᱟ ᱢᱤᱫ ᱫᱤᱱ ᱢᱟᱞᱚᱴᱚᱜᱼᱟ ᱟᱜᱟᱢ ᱫᱤᱱ ᱨᱮ, ᱮᱱᱠᱷᱟᱱ ᱟᱹᱫᱤᱵᱟᱹᱥᱤ ᱠᱚ ᱡᱟᱦᱟᱸ ᱠᱚ ᱡᱟᱣᱨᱟᱜ ᱠᱟᱱ ᱟᱨ ᱵᱟᱝ ᱜᱟᱯᱟᱞᱢᱟᱨᱟᱣ ᱠᱟᱱᱟ ᱠᱚ, ᱯᱞᱟᱴᱯᱷᱚᱨᱢ ᱛᱟᱠᱚ ᱡᱟᱦᱟᱸ ᱢᱮᱱᱟᱜᱼᱟ, ᱮᱱᱠᱷᱟᱱ ᱟᱜᱟᱢ ᱫᱤᱱ ᱨᱮᱫᱚ ᱱᱟᱦᱟᱜ ᱟᱹᱫᱤᱵᱟᱹᱥᱤ ᱠᱚ ᱢᱟᱞᱚᱴᱚᱜ ᱨᱮᱱᱟᱝ ᱦᱚᱨ ᱰᱟᱦᱟᱨ ᱞᱮᱠᱟᱜᱮ ᱧᱮᱞᱚᱜᱚᱜ ᱠᱟᱱᱟ᱾ ᱠᱳᱢᱯᱟᱱᱤ ᱦᱮᱡ ᱞᱮᱱᱠᱷᱟᱱ ᱛᱤᱱᱟᱹᱜ ᱠᱩᱥᱤ ᱵᱤᱱ ᱵᱩᱡᱷᱟᱹᱣᱟ? ᱠᱩᱥᱤ ᱢᱟ ᱚᱱᱠᱟ ᱢᱟ ᱵᱟᱭ ᱵᱩᱡᱷᱟᱹᱜ ᱠᱟᱱᱟ, ᱪᱤᱠᱟᱹᱛᱮ ᱡᱩᱫᱤ ᱦᱚᱸ ᱱᱚᱰᱮ ᱠᱷᱚᱱ ᱦᱚᱲᱮ ᱥᱟᱦᱟ ᱠᱚᱣᱟ, ᱩᱱᱠᱩ ᱦᱚᱲ ᱞᱟᱹᱜᱤᱫ ᱛᱷᱚᱭᱛᱷᱟᱱ ᱮᱢᱚᱜ ᱠᱟᱛᱷᱟᱭ ᱢᱮᱱ ᱨᱮᱦᱚᱸ, ᱪᱟᱹᱠᱨᱤ ᱮᱢ ᱨᱮᱦᱚᱸᱭ, ᱢᱮᱱᱠᱷᱟᱱ ᱱᱚᱣᱟ ᱡᱟᱭᱜᱟ ᱨᱮ ᱛᱤᱱᱟᱹᱜ ᱚᱞᱚᱜ ᱯᱟᱲᱦᱟᱣ ᱦᱚᱲ ᱢᱮᱱᱟᱜ ᱠᱚᱣᱟ ᱟᱨ ᱛᱤᱱᱟᱹᱜ ᱦᱚᱲ ᱠᱚ ᱪᱟᱹᱠᱨᱤ ᱫᱟᱲᱮᱭᱟᱜᱼᱟ? ᱱᱚᱣᱟ ᱜᱮ ᱟᱹᱞᱤᱧ ᱢᱟᱞᱤᱧ ᱵᱤᱪᱟᱹᱨᱟ᱾ ᱟᱹᱛᱩ ᱫᱤᱥᱚᱢ ᱨᱮ ᱛᱤᱱᱟᱹᱜ ITI ᱠᱚᱲᱟ ᱢᱮᱱᱟᱜ ᱠᱚᱣᱟ, ᱛᱤᱱᱟᱹᱜ ᱟᱯᱨᱮᱱᱴᱤᱥ ᱠᱚᱲᱟ ᱢᱮᱱᱟᱜ ᱠᱚᱣᱟ? ᱱᱚᱰᱮ ᱢᱟ ᱡᱚᱛᱚ ᱦᱟᱥᱟᱞᱟ ᱦᱚᱲ ᱢᱮᱱᱟᱜ ᱠᱚᱣᱟ, ᱟᱨ ᱵᱟᱝᱠᱷᱟᱱ ᱪᱟᱥᱮᱜᱼᱟ ᱠᱚ, ᱩᱱᱠᱩ ᱫᱚ ᱠᱟᱹᱨᱠᱷᱟᱱᱟ ᱨᱮ ᱪᱮᱫ ᱠᱚ ᱠᱟᱹᱢᱤᱭᱟ? ᱪᱮ ᱠᱟᱹᱨᱠᱷᱟᱱᱟ ᱱᱚᱰᱮ ᱦᱩᱭ ᱞᱮᱱᱠᱷᱟᱱ ᱱᱚᱰᱮᱱᱟᱜ ᱢᱟᱞᱫᱷᱤᱨᱤ ᱠᱚ ᱡᱚᱢᱟ ᱪᱮ ᱠᱚᱭᱞᱟ ᱠᱚ ᱡᱚᱢᱟ? ᱦᱤᱥᱟᱹᱵ ᱛᱮᱫᱚ ᱦᱩᱭᱩᱜ ᱫᱚ ᱢᱤᱫ ᱞᱮᱠᱟ ᱞᱟᱹᱠᱛᱤ ᱦᱚᱸ ᱠᱟᱱ ᱜᱮᱭᱟ᱾ ᱛᱚ ᱱᱚᱣᱟ ᱮᱨᱤᱭᱟ ᱨᱮᱫᱚ ᱵᱟᱝᱟ ᱦᱩᱱᱟᱹᱝ, ᱡᱮᱦᱮᱛᱩ ᱟᱹᱫᱤᱵᱟᱹᱥᱤ ᱦᱚᱲ ᱵᱷᱚᱵᱤᱥᱥᱚᱛ ᱨᱮ ᱟᱹᱰᱤᱜᱟᱱ ᱦᱚᱲ ᱠᱚ ᱵᱤᱥᱛᱷᱟᱯᱤᱛᱚᱜ ᱠᱟᱱᱟ᱾ ᱟᱵᱚ ᱞᱮᱠᱟᱱ ᱦᱚᱲ ᱫᱚ ᱱᱚᱣᱟ ᱜᱮ ᱧᱮᱞᱚᱜᱚᱜ ᱠᱟᱱᱟ, ᱱᱤᱛᱚᱜ ᱟᱵᱚ ᱞᱮᱠᱟᱱ ᱨᱮᱸᱜᱮᱡ ᱱᱟᱪᱟᱨ ᱦᱚᱲ ᱡᱩᱫᱤ ᱵᱤᱥᱛᱷᱟᱯᱤᱛ ᱵᱚᱱ ᱜᱮᱭᱟᱭ, ᱮᱱᱠᱷᱟᱱ ᱢᱟᱱᱮ ᱨᱚᱯᱷᱚᱞ ᱵᱟᱹᱴᱤ ᱥᱟᱵ ᱠᱟᱛᱮ ᱵᱟᱡᱟᱨ ᱵᱟᱡᱟᱨ ᱫᱟᱬᱟᱱ ᱜᱮ ᱡᱚᱛᱚ ᱠᱷᱚᱱ ᱱᱟᱯᱟᱭᱚᱜᱼᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱞᱚᱠᱷᱢᱚᱬ ᱢᱟᱹᱡᱷᱤ, IR MLA, Rairangpur ᱵᱟᱪᱷᱚᱱ ᱟᱠᱷᱲᱟ᱾ ᱟᱪᱪᱷᱟ ᱜᱚᱢᱠᱮ, ᱡᱟᱦᱟᱱᱟᱜ ᱱᱚᱰᱮ ᱟᱵᱚ ᱰᱟᱸᱰᱵᱩᱥ ᱰᱟᱦᱟᱨᱰᱤ ᱥᱩᱨ ᱨᱮ ᱡᱟᱦᱟᱱᱟᱜ ᱠᱚ ᱤᱪᱟᱹᱜ ᱜᱷᱩᱴᱩ ᱜᱚᱨᱟᱢ ᱠᱚᱛᱮ ᱡᱟᱦᱟᱱᱟᱜ ᱨᱩᱝᱴᱟ ᱢᱟᱭᱤᱱᱥ ᱜᱨᱤᱱ ᱥᱤᱜᱽᱱᱟᱞ ᱮ ᱧᱟᱢ ᱟᱠᱟᱫ, ᱱᱚᱣᱟ ᱤᱫᱤ ᱠᱟᱛᱮ ᱟᱹᱵᱤᱱ ᱪᱮᱫ ᱠᱟᱛᱷᱟ ᱵᱤᱱ ᱞᱟᱹᱭᱟ? ᱱᱚᱣᱟ ᱨᱩᱝᱴᱟ ᱢᱟᱭᱤᱱᱥ ᱤᱫᱤ ᱠᱟᱛᱮ ᱫᱚ ᱟᱵᱚ ᱱᱚᱰᱮ ᱡᱟᱦᱟᱸ ᱵᱷᱚᱸᱡᱽ ᱫᱤᱥᱚᱢ ᱨᱮᱱᱟᱜ ᱢᱮᱱᱮᱫᱼᱟ ᱵᱟᱢᱚᱱ ᱜᱷᱟᱹᱴᱤ ᱥᱚᱵᱽ ᱰᱤᱵᱷᱤᱡᱚᱱ ᱨᱮᱱᱟᱜ ᱢᱮᱱᱮᱫᱼᱟ ᱟᱹᱰᱤ ᱡᱟᱯᱟᱜ ᱨᱮᱜᱮ, ᱨᱟᱭᱨᱚᱝᱯᱩᱨ ᱥᱚᱵᱽ ᱰᱤᱵᱷᱤᱡᱚᱱ ᱨᱮᱱᱟᱜ ᱡᱟᱯᱟᱜ ᱨᱮᱜᱮ ᱚᱱᱟ ᱟᱹᱛᱩ ᱢᱟ ᱢᱮᱱᱟᱜᱼᱟ, ᱦᱚᱨ ᱟᱲᱮ ᱨᱮᱜᱮ ᱢᱮᱱᱟᱜᱼᱟ᱾ ᱡᱩᱫᱤ ᱚᱸᱰᱮ ᱨᱩᱝᱴᱟ ᱢᱟᱭᱤᱱᱥ ᱦᱩᱭᱩᱜ ᱪᱮ ᱟᱨ ᱡᱟᱦᱟᱸ ᱜᱮ ᱢᱟᱭᱤᱱᱥ ᱢᱟᱱᱮ ᱠᱳᱢᱯᱟᱱᱤ ᱠᱚ ᱦᱤᱡᱩᱜ, ᱱᱚᱣᱟ ᱤᱫᱤ ᱠᱟᱛᱮ ᱫᱚ ᱤᱧᱟᱹᱜ ᱩᱭᱦᱟᱹᱨ ᱛᱮᱫᱚ ᱟᱵᱚ ᱟᱹᱫᱤᱵᱟᱹᱥᱤ ᱠᱚ ᱞᱟᱜᱟ ᱧᱤᱨ ᱵᱚᱱ ᱞᱟᱹᱜᱤᱫ ᱢᱤᱫᱴᱟᱝ ᱡᱳᱡᱚᱱᱟ ᱠᱟᱱᱟ᱾ ᱟᱵᱚᱣᱟᱜ ᱫᱚ ᱩᱱᱱᱚᱛᱤ ᱫᱚ ᱪᱮᱫ ᱦᱚᱸ ᱵᱟᱝ ᱦᱩᱭᱩᱜ ᱞᱮᱠᱟ ᱤᱧᱟᱹᱜ ᱩᱭᱦᱟᱹᱨ ᱛᱮᱫᱚ ᱢᱮᱱᱟᱜᱼᱟ᱾ ᱚᱱᱟᱛᱮ ᱱᱚᱣᱟ ᱤᱧᱟᱹᱜ ᱢᱚᱛᱚ ᱛᱮᱫᱚ ᱨᱩᱝᱴᱟ ᱯᱷᱩᱝᱴᱟ ᱠᱚᱫᱚ ᱵᱟᱝᱟ᱾ ᱪᱤᱠᱟᱹᱛᱮ ᱢᱮᱱᱮᱫᱼᱟ, ᱦᱚᱞᱫᱤᱭᱟ ᱰᱮᱢ ᱠᱚᱨᱮ ᱡᱟᱦᱟᱸ ᱨᱮ ᱱᱤᱛ ᱫᱷᱟᱹᱵᱤᱡ ᱵᱤᱥᱛᱷᱟᱯᱤᱛ ᱠᱟᱛᱮ ᱴᱟᱠᱟ ᱯᱩᱭᱥᱟᱹ ᱵᱟᱠᱚ ᱮᱢ ᱟᱠᱟᱫ ᱠᱚᱣᱟ, ᱚᱸᱰᱮ ᱦᱚᱸ ᱚᱸᱰᱮ ᱠᱚ ᱟᱞᱚᱵᱮᱫ ᱠᱚᱣᱟ ᱦᱚᱲ᱾ ᱮᱱᱠᱷᱟᱱ ᱱᱚᱰᱮ ᱚᱱᱠᱟᱱᱟᱜ ᱦᱩᱭᱩᱜ ᱨᱮᱱᱟᱜ ᱦᱚᱸ ᱟᱹᱰᱤᱜᱟᱱ ᱢᱮᱱᱮᱫᱼᱟ ᱪᱟᱱᱥ ᱢᱮᱱᱟᱜᱼᱟ᱾ ᱟᱪᱪᱷᱟ ᱜᱚᱢᱠᱮ, ᱡᱮᱦᱮᱛᱩ ᱟᱹᱵᱤᱱ ᱮᱠᱥ MLA ᱠᱟᱱᱟ ᱵᱤᱱ, ᱟᱵᱚ ᱱᱚᱣᱟ ᱫᱚᱢᱚᱱ ᱞᱟᱹᱜᱤᱫ ᱡᱟᱦᱟᱱᱟᱜ ᱯᱮᱯᱚᱨ ᱠᱚᱨᱮ ᱚᱰᱚᱠ ᱮᱱᱟ ᱡᱮ ᱵᱟᱝ ᱜᱨᱤᱱ ᱥᱤᱜᱽᱱᱟᱞ ᱮ ᱧᱟᱢ ᱟᱠᱟᱫᱼᱟ, ᱟᱹᱵᱤᱱ ᱟᱵᱚ ᱪᱮᱫ ᱚᱱᱠᱟ ᱵᱚ ᱩᱭᱦᱟᱹᱨ ᱞᱮᱠᱷᱟᱱ, ᱪᱮᱫ ᱞᱮᱠᱟ ᱵᱚ ᱨᱮᱜᱩᱞᱮᱥᱚᱱ ᱵᱚ ᱟᱹᱜᱩ ᱞᱮᱠᱷᱟᱱ, ᱟᱨ ᱵᱟᱝᱠᱷᱟᱱ ᱚᱠᱟ ᱞᱮᱠᱟ ᱥᱚᱨᱠᱟᱨ ᱥᱟᱞᱟᱜ ᱵᱚ ᱞᱟᱹᱲᱦᱟᱹᱭ ᱞᱮᱱᱠᱷᱟᱱ ᱛᱮᱦᱮᱧᱟᱜ ᱫᱤᱱ ᱨᱮ ᱟᱵᱚ ᱨᱩᱝᱴᱟ ᱢᱟᱭᱤᱱᱥ ᱵᱚ ᱫᱚᱢᱚᱱ ᱫᱟᱲᱮᱭᱟᱜᱼᱟ, ᱟᱠᱚᱴ ᱫᱟᱲᱮᱭᱟᱜᱼᱟ ᱵᱚ? ᱟᱠᱚᱴ ᱟᱨ ᱢᱮᱱᱮᱫᱼᱟᱭ ᱟᱵᱚᱣᱟᱜ ᱢᱤᱫᱴᱟᱝ ᱩᱭᱦᱟᱹᱨ, ᱚᱱᱟ ᱵᱟᱨᱭᱟ ᱡᱤᱱᱤᱥ ᱠᱟᱱᱟ, ᱟᱠᱚᱴ ᱟᱨ ᱩᱭᱦᱟᱹᱨ᱾ ᱢᱤᱫᱴᱟᱝ ᱡᱟᱦᱟᱱᱟᱜ ᱡᱤᱱᱤᱥ ᱦᱩᱭᱩᱜ ᱠᱷᱟᱱ ᱟᱵᱚ ᱪᱮᱫ ᱵᱮᱱᱤᱯᱷᱤᱴ ᱮ ᱮᱢ ᱫᱟᱲᱮᱭᱟᱵᱚ ᱢᱟᱲᱟᱝ ᱩᱱᱤ ᱞᱟᱹᱭ ᱞᱮᱜᱮ ᱥᱮ᱾ ᱟᱵᱚ ᱵᱚ ᱠᱩᱞᱤᱭᱮᱭᱟ, ᱤᱧᱟᱹᱜ ᱢᱚᱛᱚ ᱫᱚ ᱟᱞᱮ ᱱᱩᱱᱟᱹᱝ ᱯᱚᱨᱤᱵᱟᱨ ᱢᱮᱱᱟᱜ ᱞᱮᱭᱟ, ᱱᱩᱱᱟᱹᱜ ᱞᱮᱠᱷᱟ ᱨᱮᱱ ᱟᱹᱫᱤᱵᱟᱹᱥᱤ ᱢᱮᱱᱟᱜ ᱞᱮᱭᱟ, ᱟᱨ ᱟᱵᱚ ᱠᱚ ᱟᱵᱚ ᱪᱮᱫ ᱩᱱᱤ ᱥᱩᱵᱤᱫᱷᱟᱭ ᱮᱢ ᱫᱟᱲᱮᱭᱟᱵᱚ, ᱪᱮᱫ ᱞᱮᱠᱟᱱᱟᱜ ᱵᱟᱧᱪᱟᱣ ᱨᱮᱱᱟᱜ ᱦᱚᱨᱮ ᱩᱫᱩᱜ ᱫᱟᱲᱮᱭᱟᱵᱚ, ᱚᱱᱟ ᱢᱟᱲᱟᱝ ᱮ ᱞᱟᱹᱭ ᱟᱵᱚ ᱢᱟ᱾ ᱛᱟᱭᱱᱚᱢ ᱛᱮᱵᱚ ᱨᱮᱵᱮᱱᱟ ᱩᱱᱤ ᱦᱚᱸ ᱠᱚᱨᱟᱣᱟᱢ ᱪᱮ ᱵᱟᱢ ᱠᱚᱨᱟᱣᱟ, ᱟᱞᱮ ᱢᱟᱲᱟᱝ ᱪᱮᱫ ᱥᱩᱵᱤᱫᱷᱟᱢ ᱮᱢ ᱫᱟᱲᱮᱭᱟᱞᱮᱭᱟ, ᱚᱱᱟ ᱦᱚᱸ ᱦᱩᱭᱩᱜ ᱞᱟᱹᱠᱛᱤ ᱠᱟᱱᱟ, ᱵᱟᱝᱠᱷᱟᱱ ᱟᱵᱚ ᱫᱚᱠᱚ ᱞᱟᱜᱟ ᱜᱤᱰᱤ ᱠᱟᱵᱚᱣᱟ᱾ ᱦᱤᱨᱟᱠᱩᱫ ᱨᱮ ᱱᱤᱛ ᱰᱮᱢ ᱨᱮ ᱫᱟᱜ ᱩᱱᱩᱢ ᱰᱩᱵᱩᱡ ᱮᱱᱟ, ᱩᱱᱠᱩ ᱱᱤᱛ ᱫᱷᱟᱹᱵᱤᱡ ᱦᱚᱸ ᱵᱟᱠᱚ ᱮᱢ ᱫᱟᱲᱮ ᱟᱠᱟᱫ ᱠᱚᱣᱟ᱾ ᱟᱨ ᱟᱵᱚ ᱱᱟᱦᱟᱜ ᱱᱚᱰᱮ ᱠᱚ ᱮᱢᱟ ᱵᱚᱱᱟ ᱢᱮᱱᱛᱮ ᱤᱧ ᱢᱟ ᱯᱟᱹᱛᱭᱟᱹᱣ ᱦᱚᱸ ᱠᱟᱹᱴᱤᱡ ᱵᱟᱝ ᱯᱟᱹᱛᱭᱟᱹᱣ ᱫᱟᱲᱮᱭᱟᱜ ᱠᱟᱱᱟ᱾ ᱟᱹᱵᱤᱱ ᱫᱤᱥᱚᱢ ᱦᱚᱲ ᱛᱟᱞᱟᱨᱮ ᱪᱮᱫ ᱠᱟᱛᱷᱟ ᱵᱤᱱ ᱫᱚᱦᱚᱭᱟ ᱡᱮ ᱵᱟᱝ ᱨᱩᱝᱴᱟ ᱢᱟᱭᱤᱱᱥ ᱦᱩᱭᱩᱜ ᱢᱟ ᱪᱮ ᱟᱞᱚ ᱦᱩᱭᱩᱜ ᱢᱟ, ᱠᱮᱴᱮᱡ ᱥᱟᱺᱦᱤᱡ ᱵᱤᱱ ᱞᱟᱹᱭᱟ? ᱱᱚᱣᱟ ᱫᱚ ᱦᱩᱭᱩᱜ ᱠᱟᱱᱟ, ᱱᱚᱣᱟ ᱟᱵᱚ ᱫᱚ ᱚᱛ ᱦᱟᱥᱟ ᱜᱮ ᱟᱵᱚᱣᱟᱜ ᱫᱚ ᱵᱮᱝᱠ ᱵᱮᱞᱮᱱᱥ ᱠᱟᱱᱟ᱾ ᱚᱱᱟ ᱦᱤᱥᱟᱹᱵ ᱛᱮ ᱚᱛ ᱦᱟᱥᱟ ᱡᱩᱫᱤ ᱚᱸᱰᱮᱱ ᱦᱚᱲ ᱠᱚᱣᱟᱜ ᱡᱩᱫᱤ ᱪᱟᱵᱟᱭᱮᱱᱟ, ᱮᱱᱠᱷᱟᱱ ᱩᱱᱠᱩ ᱫᱚ ᱪᱮᱫ ᱦᱚᱸ ᱵᱟᱹᱱᱩᱜ ᱟᱱᱟ, ᱠᱷᱟᱹᱞᱤ ᱡᱤᱣᱤ ᱴᱩᱠᱩᱱ ᱛᱟᱦᱮᱱᱟ, ᱦᱚᱲᱢᱚ ᱴᱩᱠᱩᱱ ᱛᱟᱦᱮᱱᱟ᱾ ᱚᱱᱟᱛᱮ ᱤᱧᱟᱹᱜ ᱢᱚᱛᱚ ᱫᱚ ᱢᱮᱱᱟᱜᱼᱟ, ᱱᱚᱰᱮ ᱫᱚ ᱨᱩᱝᱴᱟ ᱯᱷᱩᱝᱴᱟ ᱪᱮᱫ ᱦᱚᱸ ᱟᱞᱚ ᱦᱩᱭᱩᱜ ᱢᱟ᱾ ᱠᱚᱢ ᱥᱮ ᱠᱚᱢ ᱴᱟᱴᱟ ᱢᱮᱱᱟᱜᱼᱟ, ᱵᱳᱠᱟᱨᱳ ᱢᱮᱱᱟᱜᱼᱟ, ᱨᱟᱩᱨᱠᱮᱞᱟ ᱢᱮᱱᱟᱜᱼᱟ, ᱵᱷᱟᱹᱞᱟᱹᱭ ᱢᱮᱱᱟᱜᱼᱟ, ᱟᱵᱚᱨᱮᱱ ᱦᱚᱲ ᱫᱚ ᱜᱚᱴᱟ ᱜᱮᱠᱚ ᱥᱮᱱ ᱫᱟᱲᱮᱭᱟᱜᱼᱟ ᱟᱨ ᱟᱹᱥᱩᱞ ᱫᱟᱲᱮᱭᱟᱜᱼᱟ ᱠᱚ᱾ ᱟᱨ ᱱᱚᱰᱮ ᱡᱟᱹᱥᱛᱤ ᱠᱟᱛᱮ ᱢᱮᱱᱮᱫᱼᱟ, ᱱᱚᱣᱟ ᱨᱩᱝᱴᱟ ᱨᱮᱱᱟᱜ ᱡᱟᱦᱟᱸ ᱠᱳᱢᱯᱟᱱᱤ ᱨᱮᱱᱟᱜ ᱩᱛᱷᱟᱹᱨ ᱟᱨ ᱥᱚᱨᱠᱟᱨ ᱚᱸᱰᱮ ᱜᱚᱲᱚ ᱟᱠᱚ ᱠᱟᱱᱟᱭ, ᱱᱚᱣᱟ ᱫᱚ ᱤᱧ ᱫᱚ ᱢᱮᱱᱮᱫᱼᱟ, ᱮᱠᱟᱞ ᱛᱮᱦᱚᱸ ᱵᱟᱹᱧ ᱥᱚᱢᱚᱨᱛᱷᱚᱱᱟ, ᱮᱠᱟᱞ ᱛᱮᱦᱚᱸ ᱵᱟᱹᱧ ᱨᱮᱵᱮᱱᱟ᱾ ᱨᱩᱝᱴᱟ ᱠᱳᱢᱯᱟᱱᱤ ᱵᱤᱥᱚᱭ ᱛᱮᱫᱚ ᱟᱹᱞᱤᱧ ᱫᱚ ᱯᱩᱨᱟᱹᱯᱩᱨᱤ ᱜᱮ ᱟᱞᱮ ᱫᱚ ᱵᱤᱨᱳᱫᱷᱤ ᱜᱮᱭᱟᱞᱮ᱾ ᱟᱞᱮ ᱫᱚ ᱮᱠᱟᱞ ᱜᱮ ᱵᱟᱞᱮ ᱦᱮᱡ ᱦᱚᱪᱚᱣᱟᱭᱟ, ᱢᱟᱱᱮ ᱟᱞᱮᱭᱟᱜ ᱠᱮᱴᱮᱡ ᱫᱟᱲᱮ ᱢᱮᱱᱟᱜᱼᱟ, ᱡᱩᱢᱤᱫ ᱢᱮᱱᱟᱜᱼᱟ, ᱠᱤᱱᱛᱩ ᱩᱱᱤ ᱦᱮᱡ ᱟᱠᱟᱱ ᱠᱷᱟᱱ ᱡᱟᱦᱟᱸ ᱞᱮᱠᱟᱛᱮ ᱟᱞᱮ ᱫᱚ ᱩᱱᱤ ᱫᱚᱞᱮ ᱞᱟᱜᱟᱭ ᱜᱮᱭᱟ᱾ ᱟᱨ ᱱᱚᱰᱮ ᱫᱚ ᱡᱟᱦᱟᱸᱭ ᱠᱳᱢᱯᱟᱱᱤ ᱦᱤᱡᱩᱜ, ᱨᱩᱝᱴᱟ ᱦᱤᱡᱩᱜ ᱠᱤᱢᱵᱟ ᱡᱟᱦᱟᱸᱭ ᱠᱳᱢᱯᱟᱱᱤ ᱦᱤᱡᱩᱜ, ᱩᱱᱤ ᱫᱚ ᱮᱠᱟᱞ ᱜᱮ ᱵᱟᱞᱮ ᱦᱮᱡ ᱦᱚᱪᱚᱣᱟᱭᱟ᱾ ᱟᱨ ᱟᱞᱮ ᱫᱚ ᱜᱨᱟᱢᱚ ᱥᱚᱵᱷᱟ ᱛᱟᱞᱮ ᱢᱮᱱᱟᱜᱼᱟ, ᱜᱨᱟᱢᱚ ᱥᱚᱵᱷᱟ ᱨᱮ ᱡᱩᱫᱤ ᱡᱟᱦᱟᱸ ᱢᱤᱴᱤᱝ ᱦᱩᱭᱩᱜᱼᱟ, ᱚᱱᱟ ᱜᱮ ᱦᱩᱭᱩᱜᱼᱟ᱾ ᱚᱱᱟ ᱫᱚ ᱪᱟᱹᱠᱨᱤ ᱫᱚ ᱟᱞᱮ ᱫᱚ ᱵᱟᱞᱮ ᱫᱚᱨᱠᱟᱨᱚᱜ ᱠᱟᱱᱟ᱾ ᱟᱞᱮ ᱪᱟᱹᱥᱤ ᱦᱚᱯᱚᱱ ᱠᱟᱱᱟᱞᱮ, ᱪᱟᱥ ᱠᱟᱹᱢᱤ ᱠᱟᱛᱮ ᱠᱷᱟᱴᱟᱣ ᱠᱟᱛᱮ ᱞᱮ ᱡᱚᱢᱟ, ᱟᱨᱡᱟᱣᱟᱞᱮ᱾ ᱟᱨ ᱡᱩᱫᱤ ᱩᱱᱤ ᱠᱳᱢᱯᱟᱱᱤ ᱦᱤᱡᱩᱜᱼᱟ, ᱮᱱᱠᱷᱟᱱ ᱟᱵᱚᱣᱟᱜ ᱦᱟᱥᱟ ᱢᱟᱹᱴᱤ ᱢᱟ ᱡᱚᱛᱚᱭ ᱤᱫᱤ ᱪᱟᱵᱟᱭᱟ, ᱮᱱᱠᱷᱟᱱ ᱟᱵᱚᱨᱮᱱ ᱜᱤᱫᱟᱹᱨ ᱯᱤᱫᱟᱹᱨ ᱠᱚ ᱵᱷᱚᱵᱤᱥᱥᱚᱛ ᱞᱟᱹᱜᱤᱫ ᱛᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱮᱱᱠᱷᱟᱱ ᱩᱱᱠᱩ ᱫᱚ ᱠᱚᱠᱚᱭ ᱜᱮᱠᱚ ᱜᱟᱱᱚᱜᱼᱟ, ᱵᱟᱹᱴᱤ ᱥᱟᱵ ᱠᱟᱛᱮ ᱮᱱᱠᱷᱟᱱ ᱵᱟᱡᱟᱨ ᱵᱟᱡᱟᱨ ᱠᱚ ᱫᱟᱬᱟᱱᱟ ᱟᱵᱚᱨᱮᱱ ᱜᱤᱫᱟᱹᱨ᱾ ᱦᱩᱭᱩᱜ ᱠᱟᱱᱟ ᱥᱩᱱᱫᱚᱨ ᱢᱳᱦᱚᱱ ᱢᱟᱨᱰᱤ, ᱟᱹᱛᱩ ᱫᱚ ᱦᱩᱭᱩᱜ ᱠᱟᱱᱟ ᱟᱱᱚᱱᱫᱚᱯᱩᱨ, ᱟᱨ ᱱᱚᱝᱠᱟ ᱦᱚᱦᱚ ᱧᱩᱛᱩᱢ ᱫᱚ ᱦᱩᱭᱩᱜ ᱠᱟᱱᱟ ᱤᱪᱟᱹᱜ ᱜᱷᱩᱴᱩ᱾ ᱟᱫᱚ ᱜᱚᱢᱠᱮ, ᱛᱮᱦᱮᱧ ᱱᱚᱣᱟ ᱡᱟᱭᱜᱟ ᱨᱮ ᱛᱮᱦᱮᱧ ᱨᱩᱝᱴᱟᱹ ᱠᱳᱢᱯᱟᱱᱤ ᱦᱤᱡᱩᱜ ᱨᱮᱱᱟᱜ ᱛᱮᱦᱮᱧ ᱜᱨᱤᱱ ᱥᱤᱜᱽᱱᱟᱞ ᱮ ᱧᱟᱢ ᱟᱠᱟᱫ, ᱱᱚᱣᱟ ᱠᱚ ᱤᱫᱤ ᱠᱟᱛᱮ ᱪᱮᱫ ᱵᱤᱱ ᱢᱮᱱᱟ? ᱱᱚᱣᱟ ᱫᱚ ᱦᱩᱭᱩᱜ ᱠᱟᱱᱟ ᱦᱚᱲ ᱠᱚ ᱵᱷᱤᱲᱠᱟᱹᱣ ᱠᱚ ᱞᱟᱹᱜᱤᱫ ᱩᱱᱤ ᱫᱚ ᱜᱨᱤᱱ ᱥᱤᱜᱽᱱᱟᱞ᱾ ᱩᱱᱤ ᱫᱚᱭ ᱢᱮᱱᱮᱫᱼᱟ ᱫᱚ ᱵᱟᱝᱟ, ᱱᱚᱣᱟ 21 ᱛᱟᱹᱨᱤᱠᱷ ᱱᱟᱦᱟᱜ ᱡᱟᱡᱽᱢᱮᱱᱴ ᱡᱟᱦᱟᱱᱟᱜ ᱠᱚ ᱟᱠᱚ ᱠᱚ ᱢᱮᱱᱮᱫᱼᱟ, ᱡᱟᱡᱽᱢᱮᱱᱴ ᱫᱚ ᱠᱤᱱᱛᱩ ᱦᱟᱭᱠᱳᱨᱴ ᱨᱮᱫᱚ ᱦᱩᱭᱩᱜ ᱠᱟᱱᱟ 20 ᱛᱟᱹᱨᱤᱠᱷ ᱮ ᱮᱢ ᱟᱠᱟᱫᱼᱟ᱾ ᱟᱫᱚ ᱩᱱᱤ ᱫᱚ ᱱᱚᱣᱟ ᱫᱚ ᱦᱚᱲ ᱠᱚ ᱵᱷᱤᱲᱠᱟᱹᱣ ᱠᱚ ᱞᱟᱹᱜᱤᱫ ᱡᱮ ᱢᱮᱱᱮᱫᱼᱟᱭ ᱵᱟᱝᱟ, 50%, ᱢᱟᱱᱮ 50 ᱵᱷᱟᱜᱽ, 100 ᱠᱷᱚᱱ 50 ᱵᱷᱟᱜᱽ ᱠᱟᱹᱢᱤ ᱟᱠᱟᱱᱟ᱾ ᱠᱤᱱᱛᱩ ᱱᱚᱰᱮ ᱡᱟᱦᱟᱸ ᱧᱮᱞ ᱞᱮᱠᱷᱟᱱ, ᱡᱟᱦᱟᱸᱭ ᱯᱷᱤᱞᱰ ᱨᱮ ᱡᱟᱦᱟᱸᱭ ᱧᱮᱞᱟᱭ, ᱩᱱᱤ ᱴᱷᱤᱠᱟᱹᱭᱟ ᱡᱮ ᱥᱟᱹᱨᱤᱜᱮ 50% ᱠᱟᱹᱢᱤ ᱦᱩᱭ ᱟᱠᱟᱱᱟ ᱪᱮ ᱵᱟᱝᱟ᱾ ᱱᱚᱰᱮ ᱫᱚ ᱚᱱᱮ ᱟᱵᱚ ᱟᱹᱛᱩ ᱫᱤᱥᱚᱢ ᱠᱚ ᱢᱮᱱ ᱞᱮᱠᱟ, ᱢᱤᱫᱴᱟᱝ ᱨᱟᱢᱜᱟᱨ ᱦᱚᱸ ᱵᱟᱭ ᱤᱭᱟᱹ ᱟᱠᱟᱱᱟ, ᱪᱤᱱᱦᱟᱹ ᱟᱠᱟᱱᱟ᱾ ᱤᱴᱟᱹ ᱠᱟᱛᱷᱟ ᱢᱟ ᱵᱷᱮᱜᱟᱨ ᱠᱟᱛᱷᱟ, ᱢᱤᱫᱴᱟᱝ ᱪᱤᱱᱦᱟᱹ ᱦᱚᱸ ᱵᱟᱝᱟ᱾ ᱟᱹᱛᱩ ᱥᱟᱶᱛᱟ, ᱟᱹᱛᱩ ᱨᱮᱱ ᱦᱚᱲ ᱢᱟ ᱡᱚᱛᱚ ᱦᱚᱲ ᱞᱮ ᱵᱤᱨᱳᱫᱷᱮᱜᱼᱟ᱾ ᱟᱫᱚ ᱟᱠᱚ ᱫᱚᱠᱚ ᱢᱮᱱᱟ ᱵᱟᱝᱟ, ᱜᱨᱤᱱ ᱥᱤᱜᱽᱱᱟᱞ ᱦᱟᱭᱠᱳᱨᱴ ᱠᱷᱚᱱᱮ ᱧᱟᱢ ᱟᱠᱟᱫᱼᱟ ᱢᱮᱱᱛᱮ᱾ ᱟᱫᱚ ᱛᱮᱦᱮᱧ ᱨᱩᱱᱴᱟᱹ ᱠᱳᱢᱯᱟᱱᱤ ᱛᱮᱦᱮᱧ ᱱᱚᱰᱮ ᱦᱮᱡ ᱞᱮᱱᱠᱷᱟᱱ ᱚᱥᱩᱵᱤᱫᱷᱟ ᱟᱯᱮ ᱠᱚ ᱚᱠᱟ ᱨᱮ ᱛᱟᱦᱮᱱ ᱠᱟᱱᱟ? ᱪᱮᱫ ᱠᱚᱯᱮ ᱚᱥᱩᱵᱤᱫᱷᱟᱜ ᱢᱮᱱᱛᱮ ᱯᱮ ᱩᱭᱦᱟᱹᱨᱟ? ᱨᱩᱱᱴᱟᱹ ᱠᱳᱢᱯᱟᱱᱤ ᱦᱮᱡ ᱞᱮᱱᱠᱷᱟᱱ ᱱᱚᱰᱮ ᱫᱚ ᱟᱹᱰᱤ ᱜᱟᱱ ᱜᱮ ᱚᱥᱩᱵᱤᱫᱷᱟ ᱦᱩᱭᱩᱜᱼᱟ᱾ ᱪᱮᱠᱟᱛᱮ ᱱᱚᱰᱮᱱ ᱠᱚ ᱦᱚᱲᱮ ᱵᱤᱥᱛᱷᱟᱯᱤᱛ ᱠᱚᱣᱟ? ᱱᱚᱣᱟ ᱫᱷᱟᱨᱟ ᱫᱷᱟᱹᱨᱤ ᱡᱟᱦᱟᱸ ᱛᱤᱱᱟᱹᱜ ᱱᱟᱦᱟᱜ ᱢᱮᱱᱟᱜᱼᱟ, 750 ᱮᱠᱚᱨ ᱠᱟᱛᱷᱟ, ᱟᱞᱮ ᱮᱠᱞᱟ ᱛᱮᱫᱚ ᱱᱚᱣᱟ ᱤᱪᱟᱹᱜ ᱜᱷᱩᱴᱩ ᱟᱹᱛᱩ ᱮᱠᱞᱟ ᱛᱮᱫᱚ 750 ᱮᱠᱚᱨ ᱫᱚ ᱵᱟᱹᱱᱩᱜ ᱟᱱᱟ᱾ ᱱᱚᱰᱮ ᱢᱮᱱᱟᱜᱼᱟ ᱠᱟᱱᱴᱟᱢᱩᱱᱤ ᱨᱮᱱᱟᱜ ᱟᱫᱷᱟᱱ, ᱰᱟᱸᱰᱵᱩᱥ ᱨᱮᱱᱟᱜ ᱟᱫᱷᱟᱱ, ᱡᱟᱦᱟᱸ ᱦᱩᱭᱩᱜ ᱠᱟᱱᱟ ᱰᱟᱸᱰᱵᱩᱥ ᱨᱮᱱᱟᱜ ᱡᱟᱦᱟᱸ ᱠᱚ ᱱᱤᱛᱚᱜ ᱱᱚᱣᱟ ᱵᱟᱹᱭᱥᱟᱹᱠᱷ ᱠᱩᱱᱟᱹᱢᱤ ᱟᱨ ᱱᱚᱣᱟ ᱢᱟᱜᱽ ᱠᱩᱱᱟᱹᱢᱤ ᱨᱮ ᱡᱟᱦᱟᱸ ᱦᱚᱲ ᱠᱚ ᱡᱟᱣᱨᱟᱜ ᱠᱟᱱᱟ, ᱚᱱᱟ ᱡᱟᱭᱜᱟ ᱠᱚᱦᱚᱸ ᱡᱚᱛᱚ ᱟᱫᱚᱜᱼᱟ᱾ ᱮᱱᱠᱷᱟᱱ ᱜᱩᱨᱩ ᱜᱚᱢᱠᱮᱭᱟᱜ ᱡᱟᱦᱟᱸ ᱛᱚᱯᱟ ᱴᱷᱟᱶ ᱢᱮᱱᱟᱜᱼᱟ, ᱟᱵᱚ ᱡᱟᱦᱟᱸ ᱫᱤᱥᱚᱢ ᱦᱚᱲ ᱠᱚ ᱡᱟᱣᱨᱟᱜ ᱠᱟᱱᱟ, ᱵᱤᱦᱟᱨ ᱨᱮᱱ, ᱵᱮᱝᱜᱚᱞ ᱨᱮᱱ, ᱡᱷᱟᱲᱠᱷᱚᱸᱰ ᱨᱮᱱ, ᱟᱨ ᱵᱟᱝ ᱳᱰᱤᱥᱟ ᱨᱮᱱ, ᱱᱮᱯᱟᱞ ᱨᱮᱱ ᱠᱚ ᱦᱤᱡᱩᱜ ᱠᱟᱱᱟ, ᱩᱱᱠᱩᱣᱟᱜ ᱡᱟᱭᱜᱟ ᱛᱟᱦᱮᱱ ᱞᱟᱹᱜᱤᱫ ᱦᱚᱸ ᱚᱸᱰᱮ ᱢᱩᱥᱠᱤᱞᱚᱜᱼᱟ᱾ ᱚᱱᱟ ᱱᱟᱦᱟᱜ ᱢᱚᱫᱷᱩ ᱢᱩᱨᱢᱩ, ᱟᱹᱛᱩ ᱨᱮ ᱦᱚᱲ ᱧᱩᱛᱩᱢ ᱫᱚ ᱢᱟᱹᱲᱜᱩ ᱢᱩᱨᱢᱩ ᱠᱟᱱᱟ᱾ ᱟᱫᱚ ᱜᱚᱢᱠᱮ, ᱛᱮᱦᱮᱧ ᱨᱩᱱᱴᱟᱹ ᱠᱳᱢᱯᱟᱱᱤ ᱤᱫᱤ ᱠᱟᱛᱮᱫ ᱪᱮᱫ ᱠᱟᱱ ᱛᱟᱵᱚᱱᱟ ᱚᱱᱟ ᱵᱤᱱ ᱫᱚᱦᱚᱭᱟ? ᱨᱩᱱᱴᱟᱹ ᱠᱳᱢᱯᱟᱱᱤ ᱦᱩᱭᱩᱜᱼᱟ ᱠᱤᱝᱵᱟ ᱡᱟᱦᱟᱸ ᱠᱳᱢᱯᱟᱱᱤ ᱜᱮ ᱦᱩᱭᱩᱜᱼᱟ, ᱟᱞᱮ ᱤᱪᱟᱹᱜ ᱜᱷᱩᱴᱩ ᱟᱹᱛᱩ ᱨᱮᱫᱚ ᱚᱠᱚᱭ ᱠᱳᱢᱯᱟᱱᱤ ᱱᱚᱰᱮ ᱫᱚ ᱵᱟᱞᱮ ᱵᱮᱱᱟᱣ ᱦᱚᱪᱚ ᱟᱠᱚᱣᱟ ᱢᱮᱱᱛᱮ ᱴᱷᱟᱹᱣᱠᱟᱹ ᱥᱟᱺᱦᱤᱡ ᱞᱮ ᱢᱚᱱᱮ ᱫᱚᱞᱮ ᱜᱚᱴᱟ ᱴᱷᱤᱠ ᱟᱠᱟᱫᱼᱟ᱾ ᱠᱳᱢᱯᱟᱱᱤ ᱛᱮᱦᱮᱧ ᱢᱤᱫᱴᱟᱝ ᱜᱨᱤᱱ ᱥᱤᱜᱽᱱᱟᱞ ᱨᱮᱱᱟᱜ ᱡᱟᱦᱟᱸ ᱠᱟᱛᱷᱟ ᱞᱟᱹᱭᱚᱜ ᱠᱟᱱᱟ, ᱱᱚᱣᱟ ᱠᱚ ᱤᱫᱤ ᱠᱟᱛᱮ ᱵᱤᱱ ᱞᱟᱹᱭᱟ? ᱜᱨᱤᱱ ᱥᱤᱜᱽᱱᱟᱞ ᱠᱚᱫᱚ ᱡᱚᱛᱚ ᱮᱲᱮ ᱠᱟᱛᱷᱟ ᱠᱟᱱᱟ᱾ ᱱᱚᱣᱟ ᱫᱚ ᱦᱚᱲᱟᱜ ᱢᱚᱱᱮ ᱨᱮ ᱚᱱᱟ ᱡᱟᱦᱟᱸ ᱡᱩᱢᱤᱫ ᱫᱟᱲᱮ ᱛᱟᱞᱮ ᱢᱮᱱᱟᱜᱼᱟ ᱱᱟᱦᱟᱜ, ᱚᱱᱟ ᱨᱟᱹᱯᱩᱫ ᱞᱟᱹᱜᱤᱫ ᱱᱚᱣᱟ ᱫᱚ ᱢᱤᱫᱴᱟᱝ ᱥᱚᱨᱠᱟᱨ ᱟᱨ ᱛᱤᱱᱟᱹᱜ ᱜᱟᱱ ᱫᱚᱞᱟᱞ ᱠᱚᱣᱟᱜ ᱥᱩᱪᱤᱱᱛᱤᱛ ᱡᱳᱡᱚᱱᱟ ᱠᱟᱱᱟ ᱱᱚᱣᱟ ᱫᱚ᱾ ᱱᱚᱝᱠᱟ ᱜᱨᱤᱱ ᱥᱤᱜᱽᱱᱟᱞ ᱵᱚᱱ ᱢᱮᱱ ᱞᱮᱠᱷᱟᱱ ᱦᱚᱲᱟᱜ ᱢᱚᱱᱮ ᱨᱟᱹᱯᱩᱫᱚᱜᱼᱟ᱾ ᱡᱟᱦᱟᱸᱭ ᱠᱚ ᱱᱤᱛᱚᱜ ᱚᱱᱟ ᱠᱳᱢᱯᱟᱱᱤ ᱵᱤᱨᱳᱫᱷ ᱛᱮᱠᱚ ᱛᱤᱸᱜᱩᱱ ᱠᱟᱱᱟ, ᱩᱱᱠᱩ ᱡᱟᱛᱮ ᱠᱚ ᱱᱟᱨᱵᱷᱟᱥᱚᱜ ᱢᱟ, ᱛᱷᱤᱨ ᱛᱷᱟᱨ ᱠᱚ ᱛᱟᱦᱮᱱ ᱢᱟ, ᱚᱱᱟ ᱠᱟᱱᱟ ᱱᱚᱣᱟ ᱫᱚ᱾ ᱚᱱᱟ ᱪᱷᱟᱰᱟ ᱟᱨ ᱪᱮᱫ ᱦᱚᱸ ᱤᱭᱟᱹ ᱫᱚ ᱵᱟᱝ ᱠᱟᱱᱟ᱾ ᱦᱟᱭ ᱠᱳᱨᱴ ᱪᱮ ᱡᱟᱦᱟᱸ ᱠᱚ ᱢᱮᱱᱮᱫᱼᱟ ᱠᱷᱟᱨᱚᱡ ᱮᱱᱟ ᱛᱟᱠᱚ, ᱠᱮᱥ ᱨᱮᱠᱚ ᱦᱮᱨᱟᱣ ᱮᱱᱟ, ᱚᱱᱟ ᱠᱚ ᱡᱚᱛᱚ ᱠᱷᱟᱹᱞᱤ ᱠᱟᱛᱷᱟ ᱠᱟᱱᱟ᱾ ᱠᱮᱥ ᱫᱚ ᱱᱤᱛᱚᱜ ᱦᱟᱹᱵᱤᱡ ᱦᱚᱸ ᱪᱟᱹᱞᱩ ᱟᱠᱟᱱ ᱜᱮᱭᱟ᱾ ᱟᱫᱚ ᱛᱮᱦᱮᱧ ᱯᱮᱯᱟᱨ ᱢᱤᱰᱤᱭᱟ ᱨᱮ ᱡᱟᱦᱟᱸ ᱜᱨᱤᱱ ᱥᱤᱜᱽᱱᱟᱞ ᱧᱟᱢ ᱠᱟᱛᱮ ᱛᱮᱦᱮᱧ ᱱᱚᱣᱟ ᱟᱧᱪᱚᱞᱤᱠ ᱵᱟᱥᱤ ᱵᱟᱝᱠᱷᱟᱱ ᱛᱮᱦᱮᱧ ᱥᱩᱨ ᱥᱩᱯᱩᱨ ᱨᱮ ᱛᱟᱦᱮᱸ ᱟᱠᱟᱱ ᱟᱹᱫᱤᱵᱟᱹᱥᱤ ᱜᱤᱨᱟᱹᱵᱟᱹᱥᱤ ᱠᱟᱛᱮ ᱡᱟᱦᱟᱸ ᱢᱮᱱᱟᱜ ᱠᱚᱣᱟ, ᱱᱩᱠᱩ ᱪᱮᱛᱟᱱ ᱨᱮ ᱪᱮᱫ ᱞᱮᱠᱟᱱ ᱯᱨᱚᱵᱷᱟᱵᱽ ᱧᱮᱞᱚᱜᱚᱜ ᱠᱟᱱᱟ? ᱟᱯᱮ ᱠᱚ ᱪᱮᱫ ᱞᱮᱠᱟ ᱯᱮ ᱟᱹᱭᱠᱟᱹᱣᱮᱫᱼᱟ? ᱟᱞᱮ ᱠᱚᱫᱚ ᱱᱚᱣᱟ ᱡᱮ ᱱᱚᱣᱟ ᱜᱨᱤᱱ ᱥᱤᱜᱽᱱᱟᱞ ᱡᱟᱦᱟᱸᱭ ᱯᱮᱯᱟᱨ ᱨᱮ ᱮᱢ ᱠᱮᱜᱼᱟᱭ ᱢᱮᱱᱛᱮ ᱟᱞᱮᱭᱟᱜ ᱢᱚᱱᱮ ᱫᱚ ᱛᱤᱥ ᱦᱚᱸ ᱵᱟᱭ ᱨᱟᱹᱯᱩᱫᱚᱜᱼᱟ᱾ ᱱᱚᱣᱟ ᱢᱤᱫᱴᱟᱝ ᱯᱷᱤᱯᱛᱷ ᱥᱤᱰᱩᱞ ᱮᱨᱤᱭᱟ ᱠᱟᱱᱟ ᱟᱨ ᱯᱮᱥᱟ ᱮᱠᱴ ᱦᱚᱸ ᱢᱮᱱᱟᱜᱼᱟ᱾ ᱯᱷᱤᱯᱛᱷ ᱥᱤᱰᱩᱞ ᱮᱨᱤᱭᱟ ᱨᱮ ᱱᱚᱣᱟ ᱡᱤᱱᱤᱥ ᱦᱚᱸᱭ ᱢᱮᱱ ᱟᱠᱟᱫᱼᱟᱭ ᱡᱮ ᱟᱹᱫᱤᱵᱟᱹᱥᱤ ᱠᱚᱣᱟᱜ ᱡᱟᱭᱜᱟ ᱫᱚ ᱥᱚᱨᱠᱟᱨ ᱪᱮᱫ ᱦᱚᱸ ᱵᱟᱭ ᱦᱟᱛᱟᱣ ᱫᱟᱲᱮᱭᱟᱜᱼᱟ᱾ ᱱᱚᱣᱟ ᱥᱮᱱᱴᱨᱟᱞ ᱜᱚᱵᱷᱢᱮᱱᱴᱟᱜ ᱡᱟᱭᱜᱟ ᱦᱚᱸ ᱵᱟᱹᱱᱩᱜ ᱟᱱᱟ, ᱥᱴᱮᱴ ᱜᱚᱵᱷᱢᱮᱱᱴᱟᱜ ᱦᱚᱸ ᱵᱟᱹᱱᱩᱜ ᱟᱱᱟ᱾ ᱟᱹᱫᱤᱵᱟᱹᱥᱤ ᱡᱟᱦᱟᱸ ᱠᱚ ᱢᱮᱱᱟ, ᱚᱱᱟ ᱟᱹᱛᱩ ᱨᱮᱱ ᱦᱚᱲ ᱡᱟᱦᱟᱸ ᱠᱚ ᱢᱮᱱᱟ, ᱚᱱᱟ ᱜᱮ ᱦᱩᱭᱩᱜᱼᱟ ᱢᱮᱱᱛᱮ ᱱᱚᱣᱟ ᱢᱟ ᱴᱷᱟᱹᱣᱠᱟᱹ ᱥᱟᱺᱦᱤᱡ ᱥᱚᱝᱵᱤᱫᱷᱟᱱ ᱨᱮᱦᱚᱸ ᱚᱞ ᱟᱠᱟᱱᱟ᱾ ᱵᱤᱱ ᱞᱟᱹᱭᱮᱜᱼᱟ, ᱱᱚᱣᱟ ᱚᱠᱟ ᱞᱮᱠᱟ ᱠᱟᱛᱷᱟ ᱵᱤᱱ ᱞᱟᱹᱭᱮᱜᱼᱟ? ᱱᱚᱣᱟ ᱜᱚᱢᱠᱮ ᱱᱚᱝᱠᱟ ᱞᱮᱱ ᱛᱟᱦᱮᱸ ᱫᱚ, ᱡᱟᱦᱟᱸ ᱰᱤᱥᱴᱨᱤᱠᱴ ᱢᱮᱡᱤᱥᱴᱨᱮᱴ ᱱᱟᱦᱟᱜ ᱠᱚᱞᱮᱠᱴᱚᱨ, ᱱᱩᱭ ᱡᱟᱦᱟᱸ ᱠᱳᱨᱴ ᱨᱮ ᱚᱞ ᱠᱟᱛᱮᱫ ᱮᱢ ᱞᱮᱫ ᱛᱟᱦᱮᱸᱫ ᱡᱮ ᱳᱰᱤᱥᱟ ᱨᱮᱫᱚ ᱯᱮᱥᱟ ᱵᱟᱭ ᱞᱟᱹᱜᱩ ᱟᱠᱟᱱᱟ᱾ ᱛᱟ ᱠᱳᱨᱴ ᱨᱮ ᱡᱮᱛᱮ ᱵᱮᱲᱮ ᱠᱚ ᱥᱟᱵ ᱠᱮᱫᱮ, ᱡᱟᱦᱟᱸ ᱨᱮ ᱥᱤᱰᱩᱞ ᱮᱨᱤᱭᱟ ᱠᱟᱱᱟ, ᱚᱸᱰᱮ ᱢᱟ ᱚᱴᱳᱢᱮᱴᱤᱠ ᱯᱮᱥᱟ ᱞᱟᱹᱜᱩᱜᱼᱟ ᱢᱮᱱᱛᱮ᱾ ᱟᱫᱚ ᱚᱱᱟᱜᱮ ᱟᱡ ᱦᱟᱭ ᱠᱳᱨᱴ ᱨᱮ ᱤᱠᱟᱹᱭ ᱠᱷᱚᱡᱽ ᱠᱮᱜᱼᱟ ᱡᱮ ᱱᱚᱣᱟ ᱤᱧ ᱵᱷᱩᱞ ᱥᱴᱮᱴᱢᱮᱱᱴ ᱤᱧ ᱮᱢ ᱟᱠᱟᱫᱼᱟ, ᱛᱚ ᱱᱚᱣᱟ ᱵᱤᱪᱟᱹᱨ ᱞᱟᱹᱜᱤᱫ ᱟᱨ ᱫᱚᱦᱲᱟ ᱤᱧ ᱫᱟᱣ ᱤᱢᱟᱹᱧ ᱢᱮ᱾ ᱚᱱᱠᱟ ᱠᱟᱛᱮ ᱩᱱᱤ ᱫᱚ ᱠᱳᱨᱴ ᱠᱷᱚᱱ ᱫᱚ ᱠᱮᱥ ᱫᱚ ᱣᱤᱰᱨᱚ ᱠᱟᱛᱮ ᱟᱡ ᱮ ᱟᱹᱜᱩ ᱞᱮᱫ ᱛᱟᱦᱮᱸ ᱫᱚ᱾ ᱛᱮᱦᱮᱧ ᱥᱟᱱᱟᱢ ᱦᱚᱲ ᱠᱚ ᱵᱟᱲᱟᱭᱟ ᱛᱮᱦᱮᱧ ᱨᱩᱱᱴᱟᱹ ᱠᱳᱢᱯᱟᱱᱤ ᱱᱚᱣᱟ ᱡᱟᱭᱜᱟ ᱨᱮ ᱵᱟᱹᱭᱥᱟᱹᱣ ᱩᱛᱟᱹᱨᱮᱜᱼᱟ ᱢᱮᱱᱛᱮ, ᱡᱟᱦᱟᱸ ᱥᱩᱵᱩᱡᱚ ᱥᱚᱝᱠᱮᱞᱟ ᱤᱫᱤ ᱠᱟᱛᱮ᱾ ᱡᱟᱦᱟᱸ ᱞᱮᱠᱟ ᱛᱮᱦᱮᱧ ᱠᱚᱞᱮᱠᱴᱚᱨᱟᱜ ᱠᱟᱛᱷᱟ ᱵᱤᱱ ᱞᱟᱹᱭᱮᱫ ᱛᱟᱦᱮᱸᱫ, ᱡᱟᱦᱟᱸ ᱞᱮᱠᱟ ᱛᱮᱦᱮᱧ ᱯᱮᱯᱟᱨ ᱨᱮ ᱡᱟᱦᱟᱸ ᱯᱷᱞᱟᱥᱚᱜ ᱠᱟᱱ ᱛᱟᱦᱮᱸᱫ, ᱱᱚᱣᱟ ᱛᱤᱱᱟᱹᱜ ᱥᱟᱹᱨᱤ ᱛᱤᱱᱟᱹᱜ ᱠᱷᱟᱹᱞᱤ? ᱱᱚᱣᱟ ᱠᱚᱫᱚ ᱡᱚᱛᱚ ᱠᱷᱟᱹᱞᱤ ᱠᱟᱛᱷᱟ ᱠᱟᱱᱟ ᱜᱚᱢᱠᱮ᱾ ᱱᱚᱣᱟ ᱯᱮᱯᱟᱨ ᱨᱮ ᱡᱟᱦᱟᱸᱭ ᱢᱮᱱᱟ ᱜᱨᱤᱱ ᱥᱤᱜᱽᱱᱟᱞ, ᱟᱫᱚ ᱩᱱᱠᱩ ᱫᱚ ᱪᱮᱫ ᱦᱚᱸ ᱵᱟᱝ ᱵᱟᱲᱟᱭ ᱠᱟᱛᱮ ᱜᱮ ᱱᱚᱣᱟ ᱫᱚᱠᱚ ᱚᱞ ᱟᱠᱟᱫᱼᱟ ᱠᱚ᱾ ᱠᱷᱟᱹᱞᱤ ᱦᱟᱭ ᱠᱳᱨᱴ ᱠᱷᱚᱱ ᱰᱤᱥᱴᱨᱤᱠᱴ ᱠᱳᱨᱴ ᱛᱮ ᱦᱮᱡ ᱮᱱ ᱠᱷᱟᱹᱛᱤᱨ ᱛᱮ ᱟᱠᱚ ᱫᱚᱠᱚ ᱢᱮᱱ ᱜᱚᱫᱮᱜᱼᱟ, ᱱᱚᱣᱟ ᱫᱚ ᱜᱨᱤᱱ ᱥᱤᱜᱽᱱᱟᱞ ᱮ ᱧᱟᱢ ᱠᱮᱫᱼᱟ᱾ ᱠᱤᱱᱛᱩ ᱥᱟᱹᱨᱤ ᱡᱤᱱᱤᱥ ᱫᱚ ᱱᱚᱣᱟ ᱠᱟᱱᱟ, ᱠᱚᱞᱮᱠᱴᱚᱨ ᱦᱟᱭ ᱠᱳᱨᱴ ᱨᱮ ᱱᱚᱣᱟ ᱤᱠᱟᱹᱭ ᱠᱷᱚᱡᱽ ᱠᱮᱭᱟ, ᱤᱧ ᱵᱷᱩᱞ ᱱᱚᱣᱟ ᱫᱚᱧ ᱢᱮᱱ ᱟᱠᱟᱫ ᱛᱟᱦᱮᱸ ᱫᱚ, ᱱᱚᱣᱟ ᱟᱨ ᱫᱚᱦᱲᱟ ᱵᱤᱪᱟᱹᱨ ᱞᱟᱹᱜᱤᱫ ᱤᱧ ᱱᱚᱣᱟ ᱤᱧᱟᱹᱜ ᱰᱤᱥᱴᱨᱤᱠᱴ ᱠᱳᱨᱴ ᱨᱮ ᱫᱟᱣ ᱤᱢᱟᱹᱧ ᱢᱮ᱾ ᱚᱱᱠᱟ ᱠᱟᱛᱮ ᱱᱚᱣᱟ ᱫᱚ ᱦᱮᱡ ᱨᱩᱣᱟᱹᱲ ᱟᱠᱟᱱ ᱛᱟᱦᱮᱸᱫ᱾ ᱱᱤᱛᱚᱜ ᱚᱱᱟᱛᱮ ᱱᱚᱣᱟ ᱦᱤᱭᱟᱨᱤᱝ ᱞᱟᱹᱜᱤᱫ ᱟᱨᱦᱚᱸ ᱦᱚᱦᱚᱣᱟᱫ ᱞᱮ ᱛᱟᱦᱮᱸ ᱫᱚ᱾ ᱦᱚᱞᱟ ᱟᱞᱮ ᱚᱱᱟ ᱠᱷᱟᱹᱛᱤᱨ ᱦᱚᱸᱞᱮ ᱪᱟᱞᱟᱣ ᱞᱮᱱ ᱛᱟᱦᱮᱸ ᱫᱚ ᱞᱮ, ᱠᱩᱞᱤ ᱠᱩᱯᱩᱞᱤ ᱦᱩᱭᱮᱱᱟ᱾ ᱛᱚ ᱱᱤᱭᱟᱹ ᱫᱷᱟᱣ ᱟᱨ ᱟᱡ ᱚᱞ ᱠᱟᱛᱮ ᱪᱮᱫ ᱱᱟᱦᱟᱜ ᱮ ᱮᱢᱮᱜᱼᱟᱭ, ᱟᱞᱮ ᱠᱩᱥᱤ ᱞᱮᱠᱟᱱ ᱡᱤᱱᱤᱥ ᱡᱩᱫᱤ ᱚᱞᱮᱫ ᱠᱷᱟᱱ ᱢᱟᱭ ᱴᱷᱤᱠ ᱜᱮᱭᱟ, ᱵᱟᱝᱠᱷᱟᱱ ᱫᱚ ᱱᱚᱣᱟ ᱫᱚ ᱠᱮᱥ ᱫᱚ ᱟᱨᱦᱚᱸᱭ ᱨᱟᱱᱤᱝ ᱜᱮᱭᱟ ᱱᱟᱦᱟᱜ᱾